ᱡᱚᱦᱟᱨ ᱜᱮ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱥᱮᱬᱟᱭᱟ ᱜᱩᱱᱩᱱ ᱯᱟᱹᱨᱤᱥ᱾ ᱦᱮᱸ, ᱜᱩᱱᱩᱱ ᱯᱟᱹᱨᱤᱥ ᱟᱹᱲᱟᱹ ᱚᱠᱟ ᱵᱚ ᱢᱮᱛᱟᱜᱼᱟ, ᱱᱚᱣᱟ ᱵᱚ ᱥᱮᱬᱟᱭᱟ ᱱᱚᱣᱟᱴᱟᱜ ᱵᱷᱤᱰᱤᱭᱳ ᱨᱮᱫᱚ᱾ ᱪᱚᱞᱚ ᱛᱟᱦᱚᱞᱮ ᱮᱛᱚᱦᱚᱵ ᱠᱟᱜ ᱞᱮᱜᱮ ᱵᱚᱱ ᱱᱚᱣᱟ ᱵᱷᱤᱰᱤᱭᱳ᱾ ᱧᱮᱞ ᱛᱟᱵᱚᱱ ᱯᱮ, ᱱᱚᱣᱟ ᱜᱩᱱᱩᱱ ᱯᱟᱹᱨᱤᱥ ᱟᱵᱚ ᱥᱟᱱᱛᱟᱲᱤ ᱟᱹᱲᱟᱹ ᱨᱮ ᱟᱭᱢᱟ ᱟᱹᱭᱟᱹᱛ ᱨᱮ ᱱᱚᱝᱠᱟᱱ ᱟᱹᱲᱟᱹ ᱨᱮᱭᱟᱜ ᱞᱟᱜᱟᱛ ᱧᱮᱞᱚᱜᱼᱟ, ᱡᱟᱦᱟᱸ ᱧᱩᱱᱩᱢ ᱟᱨ ᱩᱧᱩᱢ ᱯᱟᱹᱨᱤᱥ ᱟᱹᱲᱟᱹ ᱨᱮᱭᱟᱜ ᱫᱟᱭ, ᱫᱳᱥ, ᱜᱩᱱ, ᱫᱷᱚᱨᱚᱢ, ᱞᱮᱠᱷᱟ, ᱪᱤᱛᱟᱹᱨ ᱮᱢᱟᱱ ᱛᱮᱫ ᱠᱚᱭ ᱯᱷᱚᱴᱮᱞ ᱦᱚᱪᱚᱭᱟ᱾ ᱨᱚᱱᱚᱲ ᱨᱮ ᱚᱱᱠᱟᱱᱟᱜ ᱪᱤᱛᱟᱹᱨ ᱥᱮ ᱜᱩᱱᱩᱱ ᱫᱷᱚᱨᱚᱢ ᱩᱫᱩᱜ ᱟᱱ ᱟᱹᱲᱟᱹ ᱫᱚ ᱜᱩᱱᱩᱱ ᱯᱟᱹᱨᱤᱥ ᱟᱹᱲᱟᱹ ᱵᱚ ᱢᱮᱛᱟᱜᱼᱟ᱾ ᱦᱮᱸ ᱪᱮ? ᱱᱚᱣᱟ ᱫᱚ ᱡᱟᱦᱟᱸ ᱞᱮᱠᱟ ᱱᱚᱜᱼᱚᱭ ᱫᱟᱭᱠᱟ ᱨᱮᱵᱚᱱ ᱧᱮᱞ ᱠᱮᱫ, ᱥᱮ ᱱᱚᱜᱼᱚᱭ ᱱᱚᱰᱮ ᱫᱟᱭᱠᱟ ᱨᱮᱵᱚᱱ ᱧᱮᱞᱟ, ᱧᱮᱞ ᱛᱟᱵᱚᱱ ᱯᱮ, ᱯᱳᱭᱞᱳ ᱨᱮ ᱢᱮᱱᱟᱜ ᱟᱠᱟᱫᱮᱭᱟ, ᱠᱟᱹᱱᱩ ᱫᱚᱭ ᱠᱟᱬᱟ ᱜᱮᱭᱟ, ᱟᱢᱟᱜ ᱯᱮᱭᱟ ᱠᱚᱞᱚᱢ ᱢᱮᱱᱟᱜᱼᱟ, ᱤᱧᱟᱹᱜ ᱟᱨᱟᱜ ᱟᱝᱜᱽᱨᱚᱵ ᱢᱮᱱᱟᱜᱼᱟ, ᱩᱱᱤ ᱫᱚ ᱵᱷᱟᱜᱮ ᱜᱤᱫᱽᱨᱟᱹ ᱠᱟᱱᱟᱭ᱾ ᱟᱫᱚ ᱦᱚᱸᱜᱼᱚᱭ ᱡᱮ ᱯᱳᱭᱞᱳ ᱠᱷᱚᱱ ᱯᱩᱱᱟᱜ ᱦᱟᱹᱵᱤᱡ ᱚᱞ ᱮᱱ ᱡᱟᱦᱟᱸ ᱠᱟᱬᱟ, ᱯᱮᱭᱟ, ᱟᱨᱟᱜ ᱟᱨ ᱵᱷᱟᱜᱮ, ᱱᱚᱣᱟ ᱟᱹᱲᱟᱹ ᱠᱚᱫᱚ, ᱱᱚᱣᱟ ᱟᱹᱭᱟᱹᱛ ᱠᱚ ᱛᱩᱱᱠᱷᱤ ᱞᱮᱠᱷᱟᱱ ᱧᱮᱞᱚᱜᱼᱟ ᱡᱮ ᱧᱩᱱᱩᱢ ᱵᱟᱝᱠᱷᱟᱱ ᱩᱧᱩᱢ ᱯᱟᱹᱨᱤᱥ ᱟᱹᱲᱟᱹ ᱠᱚ ᱨᱮᱭᱟᱜ ᱪᱟᱹᱨᱤᱛ ᱯᱷᱚᱴᱮᱞ ᱞᱟᱹᱜᱤᱫ ᱢᱤᱫᱴᱟᱝ ᱠᱟᱛᱮᱫ ᱟᱹᱲᱟᱹ ᱞᱟᱜᱟᱛ ᱟᱠᱟᱱᱟ᱾ ᱡᱮᱞᱮᱠᱟ ᱯᱳᱭᱞᱳ ᱨᱮ ᱧᱮᱞ ᱛᱟᱵᱚᱱ ᱯᱮ, ᱯᱳᱭᱞᱳ ᱨᱮ ᱧᱮᱞ ᱛᱟᱵᱚᱱ ᱯᱮ ᱱᱚᱜᱼᱚᱭ ᱱᱚᱣᱟᱴᱟᱜ ᱢᱮᱱ ᱮᱫᱟᱭ, ᱠᱟᱹᱱᱩ ᱫᱚᱭ ᱪᱮᱫ ᱞᱮᱠᱟᱱᱟ? ᱦᱮᱸ ᱥᱮ, ᱱᱚᱰᱮ ᱢᱤᱫᱴᱤᱡ ᱠᱩᱠᱞᱤ, ᱱᱤᱡᱮ ᱠᱩᱠᱞᱤ ᱢᱮ ᱡᱮ ᱠᱟᱹᱱᱩ ᱫᱚᱭ ᱪᱮᱫ ᱞᱮᱠᱟᱱᱟ? ᱛᱮᱞᱟ ᱨᱮ ᱢᱮᱱ ᱜᱟᱱᱚᱜᱼᱟ ᱡᱟᱦᱟᱸ ᱞᱮᱠᱟ, ᱫᱟ, ᱠᱟᱹᱱᱩ ᱫᱚᱭ ᱠᱟᱬᱟ ᱜᱮᱭᱟ᱾ ᱱᱚᱰᱮ ᱫᱚ ᱠᱟᱹᱱᱩ ᱫᱚᱭ ᱠᱟᱬᱟ ᱜᱮᱭᱟ, ᱱᱚᱣᱟ ᱱᱚᱰᱮ ᱚᱞ ᱟᱠᱟᱱᱟ, ᱱᱚᱰᱮ ᱫᱚ ᱯᱳᱭᱞᱳ ᱨᱮ ᱚᱞ ᱟᱠᱟᱱᱟ ᱠᱟᱹᱱᱩ ᱫᱚᱭ ᱠᱟᱬᱟ ᱜᱮᱭᱟ᱾ ᱟᱢ ᱱᱤᱡᱮ ᱛᱮ ᱠᱩᱠᱞᱤ ᱢᱮ, ᱱᱤᱡᱮ ᱛᱮ ᱠᱩᱠᱞᱤ ᱢᱮ ᱡᱮ ᱠᱟᱹᱱᱩ ᱫᱚᱭ ᱪᱮᱫ ᱞᱮᱠᱟᱱᱟ? ᱟᱫᱚ ᱠᱟᱹᱱᱩ ᱫᱚᱭ ᱠᱟᱬᱟ ᱜᱮᱭᱟ᱾ ᱟᱫᱚ ᱱᱚᱜᱼᱚᱭ ᱡᱮ ᱱᱚᱣᱟ ᱟᱭᱟᱛ ᱨᱮ ᱠᱟᱹᱱᱩᱣᱟᱜ ᱚᱵᱚᱥᱛᱷᱟ ᱥᱮ ᱪᱤᱛᱟᱹᱨ ᱫᱚ ᱠᱟᱬᱟ ᱠᱟᱛᱷᱟ ᱜᱮ ᱵᱩᱡᱷᱟᱹᱜ ᱠᱟᱱᱟ᱾ ᱦᱮᱸ ᱥᱮ, ᱱᱚᱰᱮ ᱫᱚ ᱠᱟᱹᱱᱩᱣᱟᱜ ᱱᱚᱣᱟ ᱪᱤᱛᱟᱹᱨ ᱫᱚ ᱵᱩᱡᱷᱟᱹᱜ ᱠᱟᱱᱟ ᱠᱟᱬᱟ᱾ ᱢᱮᱱᱠᱷᱟᱱ ᱱᱚᱜᱼᱚᱭ ᱡᱮ ᱠᱟᱬᱟ, ᱯᱳᱭᱞᱳ ᱨᱮ ᱵᱟᱭ ᱢᱮᱱ ᱦᱚᱪᱚ ᱠᱮᱫ ᱡᱮ ᱧᱩᱱᱩᱢ ᱟᱨ ᱩᱧᱩᱢ ᱯᱟᱹᱨᱤᱥ ᱨᱮᱭᱟᱜ ᱫᱟᱭ ᱫᱚᱥ ᱜᱩᱱ ᱫᱷᱚᱨᱚᱢ ᱞᱮᱠᱷᱟ ᱪᱤᱛᱟᱹᱨ ᱮᱢᱟᱱᱟᱜ ᱮ ᱯᱷᱚᱴᱮᱞ ᱦᱚᱪᱚᱭᱟ᱾ ᱢᱟᱱᱮ ᱚᱱᱟ ᱵᱚᱫᱚᱞ ᱛᱮ, ᱢᱟᱱᱮ ᱯᱩᱨᱟᱹ ᱧᱩᱛᱩᱢ ᱵᱟᱝ ᱵᱩᱡᱷᱟᱹᱜ ᱠᱟᱱᱟ, ᱧᱩᱱᱩᱢ ᱯᱟᱹᱨᱤᱥ ᱨᱮᱦᱚᱸ ᱵᱟᱝ ᱪᱟᱞᱟᱜ ᱠᱟᱱᱟ, ᱩᱧᱩᱢ ᱯᱟᱹᱨᱤᱥ ᱨᱮᱦᱚᱸ ᱵᱟᱝ ᱪᱟᱞᱟᱜ ᱠᱟᱱᱟ᱾ ᱚᱱᱟ ᱨᱮᱱᱟᱜ ᱫᱟᱭ ᱫᱚᱥ ᱜᱩᱱ ᱫᱷᱚᱨᱚᱢ ᱞᱮᱠᱷᱟ ᱪᱟᱨᱤᱛ ᱮᱢᱟᱱ ᱛᱮᱱᱟᱜ ᱠᱚᱭ ᱯᱷᱚᱴᱮᱞ ᱦᱚᱪᱚ ᱠᱮᱫᱟ, ᱦᱮᱸ ᱥᱮ ᱵᱟᱝ? ᱚᱱᱠᱟᱜᱮ ᱱᱚᱰᱮ ᱠᱟᱬᱟ ᱫᱚ, ᱚᱱᱟ ᱠᱟᱬᱟ, ᱡᱟᱦᱟᱸ ᱠᱟᱬᱟ ᱢᱮᱱᱟᱜᱼᱟ ᱥᱮ, ᱱᱚᱣᱟ ᱠᱟᱬᱟ ᱫᱚ ᱜᱩᱱᱩᱱ ᱯᱟᱹᱨᱤᱥ ᱟᱹᱲᱟᱹ ᱠᱟᱱᱟ᱾ ᱟᱨ ᱫᱚᱥᱟᱨ ᱨᱮ ᱢᱮᱱᱟᱜᱼᱟ, ᱧᱮᱞ ᱛᱟᱵᱚᱱ ᱯᱮ ᱛᱟᱠ ᱨᱮ 2 ᱱᱚᱢᱵᱚᱨ ᱨᱮᱱᱟᱜ ᱠᱩᱠᱞᱤ ᱨᱮ ᱢᱮᱱᱟᱜᱼᱟ, 2 ᱱᱚᱢᱵᱚᱨ ᱨᱮᱱᱟᱜ ᱫᱟᱭᱠᱟ ᱨᱮ ᱢᱮᱱᱟᱜᱼᱟ ᱡᱮ ᱡᱟᱦᱟᱸ ᱟᱭᱟᱛ ᱨᱮ ᱟᱢᱟᱜ ᱛᱤᱱᱟᱹᱜ ᱠᱚᱞᱚᱢ ᱢᱮᱱᱟᱜᱼᱟ? ᱱᱚᱰᱮ ᱦᱚᱸ ᱠᱩᱠᱞᱤ ᱢᱮ᱾ ᱫᱚᱥᱟᱨ ᱱᱚᱢᱵᱚᱨ ᱨᱮᱱᱟᱜ ᱫᱟᱭᱠᱟ ᱨᱮ ᱢᱮᱱᱟᱜᱼᱟ, ᱱᱚᱰᱮ ᱠᱩᱠᱞᱤ ᱢᱮ, ᱟᱢ ᱱᱤᱡᱮᱛᱮ ᱠᱩᱠᱞᱤ ᱢᱮ, ᱟᱢᱟᱜ ᱛᱤᱱᱟᱹᱜ ᱠᱚᱞᱚᱢ ᱢᱮᱱᱟᱜᱼᱟ? ᱟᱫᱚ ᱱᱚᱰᱮ ᱡᱮᱢᱚᱱ ᱱᱚᱰᱮ ᱛᱮᱞᱟ ᱨᱮᱢ ᱮᱢ ᱠᱮᱫᱟ, ᱤᱧᱟᱹᱜ ᱯᱮᱭᱟ ᱠᱚᱞᱚᱢ ᱢᱮᱱᱟᱜᱼᱟ᱾ ᱱᱚᱰᱮ ᱯᱮᱭᱟ ᱠᱟᱛᱷᱟ ᱠᱚᱞᱚᱢ ᱨᱮᱭᱟᱜ ᱞᱮᱠᱷᱟ ᱥᱮ ᱦᱩᱸᱰᱟᱹ ᱛᱮᱫ ᱵᱩᱡᱷᱟᱹᱣ ᱟᱠᱟᱱᱟ᱾ ᱦᱮᱸ, ᱱᱚᱰᱮ ᱯᱮᱭᱟ ᱠᱟᱛᱷᱟ ᱫᱚ ᱠᱚᱞᱚᱢ ᱨᱮᱭᱟᱜ ᱞᱮᱠᱷᱟ ᱥᱮ ᱦᱩᱸᱰᱟᱹ ᱛᱮᱫ ᱵᱩᱡᱷᱟᱹᱣ ᱟᱠᱟᱱᱟ᱾ ᱚᱱᱟᱛᱮ ᱱᱚᱰᱮ ᱯᱮᱭᱟ ᱠᱟᱛᱷᱟ ᱫᱚ ᱜᱩᱱᱩᱱ ᱯᱟᱹᱨᱤᱥ ᱟᱹᱲᱟᱹ ᱠᱟᱱᱟ᱾ ᱚᱱᱠᱟᱜᱮ ᱛᱮᱥᱟᱨᱟᱜ ᱨᱮᱵᱚᱱ ᱧᱮᱞᱟ ᱡᱮ ᱟᱝᱨᱚᱵ, ᱛᱮᱥᱟᱨᱟᱜ ᱨᱮ ᱟᱝᱨᱚᱵ ᱢᱮᱱᱟᱜᱼᱟ ᱥᱮ, ᱚᱱᱟ ᱟᱝᱨᱚᱵ ᱫᱚ ᱪᱮᱫ ᱠᱟᱱᱟ? ᱟᱝᱨᱚᱵ ᱫᱚ ᱪᱮᱫ ᱠᱟᱱᱟ? ᱥᱮ ᱛᱮᱥᱟᱨ ᱟᱭᱟᱛ ᱨᱮ ᱡᱟᱦᱟᱸᱭ ᱢᱮᱱ ᱦᱚᱪᱚ ᱠᱮᱫᱟ, ᱠᱟᱹᱴᱤᱡ ᱜᱟᱱ ᱢᱤᱥᱴᱮᱠ ᱮᱱᱟ᱾ ᱱᱚᱜᱼᱚᱭ ᱡᱮ ᱛᱚ ᱛᱮᱥᱟᱨᱟᱜ ᱵᱚᱱ ᱧᱮᱞ ᱛᱟᱦᱮᱱᱟ ᱥᱮ᱾ ᱛᱮᱥᱟᱨᱟᱜ, ᱤᱧᱟᱹᱜ ᱟᱝᱜᱽᱨᱚᱵ ᱢᱮᱱᱟᱜᱼᱟ᱾ ᱟᱫᱚ ᱟᱹᱭᱟᱹᱛ ᱨᱮ ᱟᱝᱜᱽᱨᱚᱵ ᱫᱚ ᱪᱮᱫ ᱞᱮᱠᱟᱱᱟ? ᱛᱚ ᱛᱮᱞᱟ ᱨᱮ ᱢᱮᱱ ᱜᱟᱱᱚᱜᱼᱟ, ᱟᱢ ᱠᱩᱠᱞᱤ ᱢᱮ, ᱱᱚᱰᱮ ᱦᱚᱸ ᱚᱱᱠᱟ ᱜᱮ ᱠᱩᱠᱞᱤ ᱦᱩᱭᱩᱜᱼᱟ ᱡᱮ ᱚᱱᱟ ᱟᱝᱜᱽᱨᱚᱵ ᱫᱚ ᱪᱮᱫ ᱞᱮᱠᱟᱱᱟ? ᱛᱮᱞᱟ ᱨᱮ ᱢᱮᱱᱟᱜᱼᱟ, ᱟᱝᱜᱽᱨᱚᱵ ᱫᱚ ᱟᱨᱟᱜ ᱜᱮᱭᱟ᱾ ᱱᱚᱣᱟ ᱟᱨᱟᱜ ᱟᱹᱲᱟᱹ ᱫᱚ ᱟᱝᱜᱽᱨᱚᱵ ᱨᱮᱭᱟᱜ ᱨᱚᱝ ᱮ ᱵᱩᱡᱷᱟᱹᱣ ᱦᱚᱪᱚ ᱟᱠᱟᱫᱟ᱾ ᱱᱚᱣᱟ ᱫᱚ ᱨᱚᱝ ᱮ ᱵᱩᱡᱷᱟᱹᱣ ᱦᱚᱪᱚ ᱟᱠᱟᱫᱟ᱾ ᱚᱱᱟ ᱟᱝᱜᱽᱨᱚᱵ ᱨᱮᱭᱟᱜ ᱨᱚᱝ ᱮ ᱵᱩᱡᱷᱟᱹᱣ ᱦᱚᱪᱚ ᱟᱠᱟᱫᱟ, ᱟᱝᱜᱽᱨᱚᱵ ᱫᱚ ᱵᱟᱝ, ᱟᱝᱜᱽᱨᱚᱵ ᱨᱮᱭᱟᱜ ᱨᱚᱝ᱾ ᱚᱱᱟᱛᱮ ᱱᱚᱣᱟ ᱟᱝᱜᱽᱨᱚᱵ ᱫᱚ ᱟᱝᱜᱽᱨᱚᱵ ᱨᱮᱭᱟᱜ ᱜᱩᱱᱩᱱ ᱠᱟᱱᱟ᱾ ᱚᱱᱠᱟ ᱜᱮ ᱢᱮᱱᱟᱜᱼᱟ ᱯᱩᱱᱟᱹᱜ ᱨᱮ᱾ ᱯᱩᱱᱟᱹᱜ ᱨᱮ ᱢᱮᱱᱟᱜᱼᱟ ᱡᱮ ᱩᱱᱤ ᱫᱚ ᱪᱮᱫ ᱞᱮᱠᱟᱱᱟᱭ? ᱩᱱᱤ ᱢᱟᱱᱮ, ᱩᱱᱤ ᱢᱟᱱᱮ ᱢᱤᱫ ᱦᱚᱲ ᱡᱟᱦᱟᱸᱭ, ᱢᱟᱱᱮ ᱧᱩᱱᱩᱢ ᱯᱟᱹᱨᱤᱥ ᱫᱚ ᱱᱚᱰᱮ ᱫᱚ ᱵᱟᱭ ᱢᱮᱥᱟᱣ ᱠᱟᱫᱟ, ᱩᱱᱤ ᱠᱟᱫᱟᱭ, ᱢᱟᱱᱮ ᱟᱢ ᱥᱩᱨ ᱨᱮ ᱡᱟᱦᱟᱸᱭ ᱢᱮᱱᱟᱭᱟ, ᱦᱳᱭᱛᱳ ᱩᱱᱤ ᱧᱩᱛᱩᱢ ᱵᱟᱢ ᱵᱟᱲᱟᱭ ᱛᱟᱭᱟ ᱩᱱᱤᱭᱟᱜ, ᱟᱫᱚᱢ ᱢᱮᱱᱫᱟ ᱩᱱᱤ ᱫᱚᱭ ᱪᱮᱫ ᱞᱮᱠᱟᱱᱟ? ᱟᱫᱚ ᱢᱤᱫ ᱦᱚᱲ ᱛᱮᱞᱟᱭ ᱮᱢᱟᱫ ᱢᱮᱭᱟ, ᱦᱮᱸ ᱥᱮ? ᱟᱫᱚ ᱢᱤᱫ ᱦᱚᱲ ᱱᱚᱰᱮ ᱛᱮᱞᱟᱭ ᱮᱢᱟᱫ ᱢᱮᱭᱟ ᱡᱮ ᱩᱱᱤ ᱫᱚ ᱵᱷᱟᱜᱮ ᱜᱤᱫᱽᱨᱟᱹ, ᱵᱷᱟᱜᱮ ᱜᱤᱫᱽᱨᱟᱹ ᱠᱟᱱᱟᱭ᱾ ᱱᱚᱰᱮ ᱵᱷᱟᱜᱮ ᱜᱤᱫᱽᱨᱟᱹ ᱠᱟᱛᱷᱟ, ᱱᱚᱰᱮ ᱵᱷᱟᱜᱮ ᱠᱟᱛᱷᱟ ᱜᱤᱫᱽᱨᱟᱹᱣᱟᱜ ᱜᱩᱱ ᱮ ᱩᱪᱷᱟᱹᱱ ᱟᱠᱟᱫᱟ᱾ ᱱᱚᱰᱮ ᱵᱷᱟᱜᱮ ᱜᱤᱫᱽᱨᱟᱹ, ᱱᱚᱰᱮ ᱜᱩᱱ ᱮ ᱩᱪᱷᱟᱹᱱ ᱟᱠᱟᱫᱟ ᱩᱱᱤᱭᱟᱜ᱾ ᱦᱮᱸ, ᱚᱱᱟᱛᱮ ᱱᱚᱣᱟ ᱵᱷᱟᱜᱮ ᱟᱹᱲᱟᱹ ᱫᱚ ᱜᱩᱱᱩᱱ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱦᱚᱸᱜᱼᱚᱭ ᱡᱮ ᱱᱚᱰᱮ ᱢᱤᱫᱴᱟᱝ ᱡᱤᱱᱤᱥ ᱫᱤᱥᱟᱹ ᱫᱚᱦᱚ ᱞᱟᱹᱠᱛᱤᱜ ᱠᱟᱱ ᱛᱟᱵᱚᱱᱟ, ᱡᱮ ᱱᱚᱜᱼᱚ ᱱᱚᱰᱮ ᱡᱟᱦᱟᱸᱭ ᱚᱞ ᱟᱠᱟᱫ ᱛᱟᱵᱚᱱ ᱫᱚ, ᱢᱮᱱᱫᱟ ᱜᱩᱱᱩᱱ ᱯᱟᱹᱨᱤᱥ ᱫᱚ ᱱᱚᱝᱠᱟᱱᱟᱜ ᱠᱚ ᱵᱩᱡᱷᱟᱹᱜᱼᱟ᱾ ᱪᱮᱛᱟᱱ ᱨᱤᱧ ᱞᱟᱹᱭᱟᱫ ᱯᱮᱭᱟ, ᱚᱱᱟ ᱢᱟ ᱢᱤᱫ ᱨᱚᱠᱚᱢ, ᱟᱨᱦᱚᱸ ᱢᱤᱫ ᱨᱚᱠᱚᱢ ᱛᱮ ᱱᱚᱣᱟ ᱞᱮᱠᱟᱛᱮ ᱡᱩᱫᱤ ᱵᱚᱱ ᱫᱤᱥᱟᱹ ᱫᱚᱦᱚ ᱠᱟᱜᱼᱟ, ᱮᱱᱠᱷᱟᱱ ᱟᱨᱦᱚᱸ ᱥᱩᱵᱤᱫᱷᱟᱜ ᱛᱟᱵᱚᱱᱟ᱾ ᱡᱮ ᱜᱩᱱᱩᱱ ᱯᱟᱹᱨᱤᱥ ᱫᱚ ᱱᱚᱝᱠᱟᱱᱟᱜ ᱠᱚ ᱵᱩᱡᱷᱟᱹᱜᱼᱟ, ᱪᱮᱫ ᱞᱮᱠᱟᱱᱟᱭ, ᱪᱮᱫ ᱞᱮᱠᱟᱱ ᱟᱨ ᱛᱤᱱᱟᱹᱜ᱾ ᱦᱳᱭ, ᱡᱟᱦᱟᱸ ᱫᱚ ᱱᱚᱣᱟ ᱱᱚᱜᱼᱚ ᱱᱚᱝᱠᱟᱱᱟᱜ ᱠᱚ ᱵᱩᱡᱷᱟᱹᱜᱼᱟ᱾ ᱛᱟᱦᱞᱮ ᱫᱮᱞᱟ ᱛᱚᱵᱮ ᱢᱩᱞ ᱤᱭᱟᱹ ᱨᱮᱵᱚᱱ ᱪᱟᱞᱟᱣ ᱞᱮᱱ ᱜᱮ ᱱᱤᱛᱚᱜ ᱫᱚ᱾ ᱱᱚᱜᱼᱚᱭ ᱱᱚᱰᱮ ᱡᱟᱦᱟᱸᱭ ᱢᱮᱱ ᱦᱚᱪᱚ ᱠᱮᱫᱟ ᱡᱮ ᱜᱩᱱᱩᱱ ᱯᱟᱹᱨᱤᱥ ᱟᱹᱲᱟᱹ ᱫᱚ ᱚᱠᱟ ᱵᱚ ᱢᱮᱛᱟᱜ ᱠᱟᱱᱟ? ᱦᱮᱸ, ᱚᱠᱟ ᱟᱹᱲᱟᱹ ᱧᱩᱱᱩᱢ ᱟᱨ ᱩᱧᱩᱢ ᱯᱟᱹᱨᱤᱥ ᱟᱹᱲᱟᱹ ᱨᱮᱭᱟᱜ ᱫᱟᱭ, ᱫᱳᱥ, ᱜᱩᱱ, ᱫᱷᱚᱨᱚᱢ, ᱪᱟᱹᱨᱤᱛ, ᱞᱮᱠᱷᱟ, ᱦᱩᱸᱰᱟᱹ ᱮᱢᱟᱱᱟᱜ ᱠᱚᱭ ᱯᱷᱚᱴᱮᱞ ᱦᱚᱪᱚᱭᱟ, ᱚᱱᱟ ᱟᱹᱲᱟᱹ ᱫᱚ ᱜᱩᱱᱩᱱ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱦᱮᱸ, ᱚᱱᱟᱜᱮ ᱟᱨ ᱢᱤᱫ ᱫᱤᱱ ᱢᱮᱱ ᱛᱟᱵᱚᱱᱟ, ᱡᱟᱦᱟᱸ ᱞᱮᱠᱟᱭ ᱢᱮᱱ ᱦᱚᱪᱚ ᱠᱮᱫᱟ ᱱᱚᱰᱮ, ᱚᱠᱟ ᱟᱹᱲᱟᱹ ᱧᱩᱱᱩᱢ ᱟᱨ ᱩᱧᱩᱢ ᱯᱟᱹᱨᱤᱥ ᱟᱹᱲᱟᱹ ᱨᱮᱭᱟᱜ ᱫᱟᱭ, ᱫᱳᱥ, ᱜᱩᱱ, ᱫᱷᱚᱨᱚᱢ, ᱪᱟᱹᱨᱤᱛ, ᱞᱮᱠᱷᱟ, ᱦᱩᱸᱰᱟᱹ ᱮᱢᱟᱱᱟᱜ ᱠᱚ ᱯᱷᱚᱴᱮᱞ ᱦᱚᱪᱚᱭᱟ, ᱚᱱᱟ ᱟᱹᱲᱟᱹ ᱫᱚ ᱜᱩᱱᱩᱱ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱡᱮᱞᱮᱠᱟ ᱱᱚᱰᱮ ᱨᱮ ᱫᱟᱭᱠᱟ ᱢᱮᱱᱟᱜᱼᱟ ᱟᱭᱢᱟ ᱜᱟᱱ, ᱥᱮ ᱡᱮᱞᱮᱠᱟ ᱨᱮ ᱟᱨᱟᱜ, ᱯᱩᱸᱰ, ᱞᱚᱞᱚ, ᱨᱮᱭᱟᱲ, ᱮᱥᱮᱞ, ᱦᱮᱸᱫᱮ, ᱩᱥᱩᱞ, ᱯᱷᱮᱰ, ᱪᱚᱴ, ᱠᱮᱴᱮᱡ, ᱞᱟᱹᱵᱤᱫ, ᱦᱮᱲᱮᱢ, ᱠᱟᱸᱥᱟ, ᱦᱮᱣᱮᱨ, ᱦᱟᱲᱦᱟᱫ, ᱟᱨᱚ ᱮᱢᱟᱱ ᱮᱢᱟᱱᱟᱜ ᱢᱮᱱᱟᱜᱼᱟ, ᱵᱟᱹᱧ ᱚᱞ ᱥᱚᱫᱚᱨ ᱟᱠᱟᱫ ᱛᱟᱵᱚᱱᱟ, ᱵᱷᱤᱰᱤᱭᱳ ᱡᱮᱞᱮᱧᱚᱜᱼᱟ ᱵᱟᱝᱠᱷᱟᱱ᱾ ᱱᱚᱜᱼᱚ ᱱᱚᱝᱠᱟᱱᱟᱜ ᱥᱟᱱᱟᱢᱟᱜ ᱜᱮ ᱜᱩᱱᱩᱱ ᱯᱟᱹᱨᱤᱥ ᱨᱮ ᱧᱩᱨᱩᱜᱼᱟ ᱱᱚᱝᱠᱟᱱᱟᱜ ᱟᱹᱲᱟᱹ ᱠᱚᱫᱚ᱾ ᱯᱳᱭᱞᱳ ᱨᱮ ᱡᱮᱢᱚᱱ ᱢᱮᱱᱟᱜᱼᱟ, ᱠᱟᱹᱱᱩ ᱫᱚ ᱢᱤᱫ ᱠᱟᱬᱟ ᱦᱚᱲ ᱠᱟᱱᱟᱭ᱾ ᱵᱟᱨ ᱨᱮᱫᱚ ᱢᱮᱱᱟᱜᱼᱟ, ᱟᱢᱟᱜ ᱯᱮᱭᱟ ᱱᱚᱱᱚᱞ ᱢᱮᱱᱟᱜᱼᱟ, ᱤᱧᱟᱹᱜ ᱟᱝᱜᱽᱨᱚᱵ ᱟᱨᱟᱜ ᱜᱮᱭᱟ᱾ ᱱᱚᱜᱼᱚᱭ ᱡᱮ ᱯᱳᱭᱞᱳ ᱨᱮᱵᱚᱱ ᱥᱮᱬᱟ ᱠᱮᱫ, ᱚᱱᱟ ᱞᱮᱠᱟᱜᱮ ᱱᱚᱣᱟ ᱠᱚᱦᱚᱸ ᱢᱮᱱᱟᱜᱼᱟ᱾ ᱱᱚᱣᱟ ᱡᱟᱦᱟᱸ ᱛᱤᱱᱟᱹᱜ ᱱᱚᱣᱟ ᱱᱚᱰᱮ ᱠᱟᱬᱟ, ᱯᱮᱭᱟ, ᱟᱝᱜᱽᱨᱚᱵ, ᱱᱚᱣᱟ ᱠᱚᱫᱚ ᱡᱚᱛᱚ ᱜᱩᱱᱩᱱ ᱯᱟᱹᱨᱤᱥ ᱟᱹᱲᱟᱹ ᱨᱮ ᱧᱩᱨᱩᱜ ᱠᱟᱱ ᱛᱟᱵᱚᱱᱟ᱾ ᱢᱟ ᱛᱚᱵᱮ ᱟᱥᱚᱜ ᱠᱟᱹᱱᱟᱹᱧ ᱱᱟᱯᱟᱭ ᱛᱮᱜᱮ ᱵᱚᱱ ᱥᱮᱬᱟ ᱠᱮᱫ ᱛᱟᱵᱚᱱᱟ᱾ ᱟᱨ ᱟᱥᱚᱭᱮᱫᱟᱹᱧ ᱤᱧ ᱦᱚᱸ ᱱᱟᱯᱟᱭ ᱛᱮᱜᱮᱧ ᱵᱩᱡᱷᱟᱹᱣ ᱫᱟᱲᱮ ᱟᱠᱟᱫ ᱵᱚᱱᱟ᱾ ᱟᱨ ᱡᱩᱫᱤ ᱱᱚᱣᱟ ᱵᱷᱤᱰᱤᱭᱳ ᱵᱚᱱ ᱠᱩᱥᱤᱭᱟᱠᱟᱫ ᱠᱷᱟᱱ ᱱᱚᱣᱟ ᱪᱮᱱᱮᱞ ᱨᱮ ᱡᱚᱯᱲᱟᱣ ᱛᱟᱦᱮᱱ ᱯᱮ᱾ ᱞᱟᱭᱤᱠ, ᱠᱚᱢᱮᱱᱴ, ᱥᱮᱭᱟᱨ ᱫᱚ ᱟᱞᱚᱵᱚᱱ ᱦᱤᱲᱤᱧ ᱢᱟ᱾ ᱢᱟ ᱛᱚᱵᱮ ᱢᱩᱪᱟᱹᱫ ᱨᱮ ᱡᱚᱦᱟᱨ᱾